ᱛᱮᱦᱮᱧ ᱥᱮᱛᱟᱜ ᱠᱷᱚᱱ ᱦᱚᱴᱚᱜ ᱦᱟᱹᱥᱩᱧ ᱠᱟᱱᱟ ᱟᱨ ᱱᱚᱛᱮ ᱩᱯᱮᱞᱟ ᱠᱮᱣᱟᱧ ᱜᱟᱹᱫᱩᱨ ᱠᱟᱭ ᱠᱟᱱᱟ᱾ ᱪᱮᱫ ᱠᱟ ᱪᱚᱝ ᱜᱤᱛᱤᱡ ᱠᱟᱛᱮᱧ ᱡᱟᱹᱯᱤᱫ ᱞᱮᱫ, ᱚᱱᱟᱛᱮ ᱦᱟᱹᱥᱩ ᱛᱮ ᱵᱚᱦᱚᱜ ᱦᱟᱱᱛᱮ ᱱᱟᱛᱮ ᱵᱟᱹᱧ ᱟᱹᱪᱩᱨ ᱫᱟᱲᱮᱭᱟᱜ ᱠᱟᱱᱟ᱾ ᱯᱩᱛᱩᱞ ᱞᱮᱠᱟ ᱜᱚᱴᱟ ᱦᱚᱲᱢᱚ ᱜᱮ ᱟᱹᱪᱩᱨ ᱞᱟᱜᱟᱣᱤᱧ ᱠᱟᱱᱟ᱾ ᱪᱮᱫ ᱤᱧ ᱪᱤᱠᱟᱹ ᱞᱮᱠᱷᱟᱱ ᱵᱮᱥ ᱦᱚᱫᱚᱜ ᱛᱤᱧᱟ, ᱠᱚᱢᱮᱱᱴ ᱠᱟᱛᱮ ᱞᱟᱹᱭᱟᱹᱧ ᱯᱮ, ᱦᱳᱭ ᱥᱮ᱾ ᱛᱚ ᱡᱟᱠ ᱜᱮ, ᱤᱧ ᱨᱮᱱ ᱜᱟᱛᱮ ᱠᱚ ᱨᱮᱸᱜᱮᱡ ᱜᱮ ᱠᱷᱟᱱ ᱠᱚ ᱪᱤᱠᱟᱹᱭᱮᱱᱟ, ᱩᱭᱦᱟᱹᱨ ᱵᱷᱟᱵᱽᱱᱟ ᱫᱚ ᱠᱤᱥᱟᱹᱬ ᱦᱚᱲ ᱞᱮᱠᱟ ᱛᱟᱠᱚ᱾ ᱚᱱᱟᱛᱮ ᱱᱚᱰᱮ ᱟᱭᱯᱷᱳᱱ ᱱᱤᱭᱮ ᱠᱚ ᱰᱤᱥᱠᱟᱥ ᱮᱫᱟ ᱟᱨ ᱱᱚᱛᱮ ᱳᱯᱮ ᱛᱟᱹᱞᱤᱧ ᱫᱚ ᱯᱷᱳᱱ ᱞᱤᱧ ᱜᱷᱟᱴᱟᱣ ᱮᱫᱟ᱾ ᱚᱱᱠᱟ ᱢᱚᱱᱮ ᱦᱩᱭᱩᱜ ᱠᱟᱱᱟ ᱥᱮ? ᱟᱥᱚᱞᱮ ᱯᱟᱲᱦᱟᱜ ᱠᱟᱱᱟᱞᱤᱧ ᱵᱷᱟᱭ, ᱟᱹᱞᱤᱧ ᱫᱚ ᱠᱷᱩᱵ ᱯᱚᱲᱟᱥᱩᱱᱟ ᱠᱚᱨᱟ ᱜᱤᱫᱽᱨᱟᱹ ᱠᱟᱱᱟᱞᱤᱧ᱾ ᱛᱚ ᱠᱞᱟᱥ ᱦᱩᱭ ᱠᱟᱛᱮ ᱮᱠᱟᱞᱛᱮ ᱫᱟᱠᱟ ᱠᱚ ᱡᱚᱢ ᱠᱟᱛᱮ ᱨᱩᱢ ᱪᱟᱞᱟᱜ ᱦᱩᱭᱩᱜ ᱠᱟᱱᱟ᱾ ᱫᱮᱱ ᱥᱟᱹᱛ ᱠᱟᱛᱮ ᱞᱟᱭᱵᱨᱮᱨᱤ ᱪᱟᱞᱟᱜ ᱦᱩᱭᱩᱜᱼᱟ᱾ ᱨᱩᱢ ᱨᱮ ᱛᱟᱦᱮᱸ ᱞᱮᱱᱠᱷᱟᱱ ᱥᱮ ᱫᱚᱢᱮ ᱡᱟᱹᱯᱤᱫ ᱥᱟᱱᱟᱣᱟ, ᱚᱱᱟᱛᱤᱧ ᱵᱷᱟᱹᱵᱤ ᱠᱮᱫᱟ ᱪᱚᱞᱚ ᱠᱚᱴᱟ ᱫᱤᱱ ᱨᱮᱦᱚᱸ ᱠᱟᱹᱴᱤᱡ ᱤᱧ ᱯᱟᱲᱦᱟᱣ ᱞᱮᱱ ᱜᱮ᱾ ᱟᱨ ᱱᱚᱜᱼᱚᱭ ᱧᱮᱞ ᱯᱮ, ᱦᱚᱞᱟ ᱪᱮᱫ ᱞᱮᱠᱟ ᱛᱟᱦᱮᱸ ᱠᱟᱱᱟ ᱱᱚᱣᱟ ᱫᱟᱨᱮ, ᱟᱨ ᱛᱮᱦᱮᱧ ᱛᱮᱜᱮ ᱮᱠᱫᱚᱢ ᱠᱮᱴᱮᱡ ᱮᱱᱟ᱾ ᱱᱤᱛ ᱢᱟ ᱩᱯᱮᱞ ᱵᱟᱦᱟ ᱥᱟᱠᱟᱢ ᱞᱮᱠᱟ ᱧᱮᱞᱚᱜ ᱠᱟᱱᱟ᱾ ᱛᱚ ᱩᱯᱮ ᱫᱚ ᱛᱮᱦᱮᱧ ᱫᱚ ᱵᱟᱭ ᱦᱤᱡᱩᱜ ᱠᱟᱱᱟ, ᱠᱟᱨᱚᱱ ᱩᱱᱤᱭᱟᱜ ᱢᱤᱫᱴᱟᱝ ᱯᱚᱨᱤᱠᱠᱷᱟ ᱢᱮᱱᱟᱜ ᱛᱟᱭᱟ, ᱚᱱᱟ ᱠᱷᱟᱹᱛᱤᱨ᱾ ᱟᱨ ᱤᱧᱟᱹᱜ ᱦᱚᱴᱚᱜ ᱦᱟᱹᱥᱩ ᱧᱮᱞ ᱯᱮ, ᱵᱟᱯ ᱨᱮ ᱵᱟᱯ᱾ ᱛᱚ ᱡᱟᱠ ᱜᱮ, 7ᱴᱟ ᱱᱟᱜᱟᱫ ᱞᱟᱭᱵᱨᱮᱨᱤ ᱠᱷᱚᱱ ᱩᱰᱩᱠ ᱠᱟᱛᱮ ᱢᱤᱫᱴᱟᱝ ᱵᱩᱱᱩ ᱛᱟᱹᱞᱤᱧ ᱥᱚᱢᱚᱵᱟᱭ ᱥᱮᱫ ᱞᱤᱧ ᱦᱮᱡ ᱟᱠᱟᱱᱟ᱾ ᱜᱚᱲᱚ ᱟᱠᱟᱫᱮᱭᱟᱹᱧ ᱥᱟᱵᱟᱱ ᱠᱚ, ᱨᱟᱱ ᱠᱚ, ᱵᱤᱥᱠᱩᱴ ᱠᱚ, ᱪᱮᱫ ᱠᱚᱪᱚ ᱦᱟᱛᱟᱣ ᱞᱟᱹᱜᱤᱫ᱾ ᱟᱨ ᱱᱩᱭ ᱰᱟᱝᱨᱤ ᱧᱮᱞᱮ ᱯᱮ, ᱟᱞᱮ ᱥᱟᱞᱟᱜ ᱨᱟᱱᱮ ᱦᱟᱛᱟᱣ ᱮᱫᱟ᱾ ᱦᱮᱸ, ᱵᱚᱛᱚᱨ ᱜᱮ ᱧᱮᱞᱚᱜ ᱠᱟᱱᱟ, ᱠᱤᱱᱛᱩ ᱵᱟᱭ ᱨᱚᱨᱚᱜ ᱠᱟᱱᱟ᱾ ᱱᱚᱛᱮ ᱠᱷᱚᱱ ᱨᱩᱣᱟᱹᱲ ᱠᱟᱛᱮ 8:30ᱴᱟ ᱱᱟᱜᱟᱫ ᱫᱟᱠᱟ ᱡᱚᱢ ᱞᱤᱧ ᱪᱟᱞᱟᱣ ᱮᱱᱟ ᱢᱤᱱᱩ ᱛᱟᱹᱞᱤᱧ᱾ ᱛᱚ ᱪᱚᱞᱚ, ᱛᱮᱦᱮᱧ ᱫᱚ ᱱᱚᱰᱮ ᱦᱟᱹᱵᱤᱡ ᱜᱮ᱾ ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱟᱛᱮ᱾ ᱡᱚᱦᱟᱨ ᱟᱨ ᱴᱟᱴᱟ᱾